ᱡᱚᱛᱚ ᱠᱚ ᱡᱤᱥᱩ ᱢᱟᱨᱟᱝ, ᱤᱧ ᱜᱮ ᱢᱟᱨᱥᱟᱞ ᱦᱟᱸᱥᱫᱟ᱾ ᱟᱯᱮ ᱥᱟᱱᱟᱢ ᱠᱚ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾ ᱪᱮᱫᱟᱜ ᱡᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱛᱮᱦᱮᱧ ᱤᱧ ᱵᱟᱰᱟᱭ ᱦᱚᱪᱚ ᱵᱚᱱᱟ ᱯᱨᱚᱵᱷᱩ ᱡᱤᱥᱩ ᱢᱟᱹᱥᱤ ᱟᱵᱚ ᱢᱤᱢᱤᱫ ᱠᱚ, ᱚᱠᱚᱭ ᱫᱚ ᱜᱷᱟᱨᱚᱸᱡᱽ ᱨᱮ ᱵᱮᱥᱩᱞᱩᱠ ᱢᱮᱱᱟᱜ ᱵᱚᱱ ᱥᱮ ᱨᱩᱣᱟᱹ ᱦᱟᱹᱥᱩᱜ ᱛᱮᱵᱚᱱ ᱞᱟᱸᱜᱟᱣ ᱟᱠᱟᱱ, ᱵᱟᱵᱚᱱ ᱵᱩᱜᱤᱜ ᱠᱟᱱ, ᱛᱚᱵᱮ ᱡᱤᱥᱩ ᱪᱮᱫ ᱮ ᱢᱮᱛᱟ ᱵᱚᱱ ᱠᱟᱱᱟ? ᱡᱤᱥᱩᱣᱟᱜ ᱠᱟᱛᱷᱟ ᱪᱮᱫ ᱮ ᱢᱮᱱᱫᱟ ᱢᱮᱱᱛᱮ ᱟᱵᱚ ᱵᱩᱜᱤᱜ ᱞᱟᱹᱜᱤᱫ ᱵᱚᱱ ᱡᱤᱥᱩ ᱢᱟᱹᱥᱤ ᱵᱚᱱ ᱯᱟᱸᱡᱟᱣ ᱠᱟᱫᱮᱭᱟ, ᱟᱨ ᱱᱤᱛ ᱦᱟᱹᱵᱤᱡ ᱟᱵᱚ ᱵᱩᱜᱤ ᱵᱟᱵᱚᱱ ᱧᱟᱢ ᱠᱟᱫᱟ᱾ ᱟᱭᱢᱟ ᱦᱚᱲ ᱫᱚ ᱵᱩᱜᱤ ᱠᱚ ᱧᱟᱢᱮᱫ ᱠᱟᱱᱟ, ᱟᱨ ᱩᱱᱠᱩ ᱧᱮᱞᱛᱮ ᱟᱵᱚ ᱵᱚᱱ ᱢᱮᱱᱮᱫ ᱠᱟᱱᱟ, "ᱤᱧ ᱦᱚᱸᱧ ᱡᱤᱥᱩ ᱢᱟᱹᱥᱤᱧ ᱯᱟᱸᱡᱟᱭᱮᱭᱟᱹᱧ, ᱵᱩᱜᱤᱜᱼᱟ", ᱢᱮᱱᱠᱷᱟᱱ ᱵᱩᱜᱤ ᱵᱟᱵᱚᱱ ᱧᱟᱢ ᱠᱟᱫᱟ᱾ ᱚᱱᱠᱟᱱ ᱠᱚ ᱞᱟᱹᱜᱤᱫ ᱵᱤᱥᱮᱥ ᱠᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱢᱚᱱᱮ ᱞᱟᱜᱟᱣ ᱠᱟᱛᱮ ᱢᱩᱪᱟᱹᱫ ᱦᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱟᱯᱮ ᱛᱮᱦᱮᱧ ᱪᱮᱫ ᱮ ᱢᱮᱛᱟ ᱯᱮ ᱠᱟᱱᱟ? ᱪᱮᱫᱟᱜ ᱵᱟᱯᱮ ᱵᱩᱜᱤᱜ ᱠᱟᱱᱟ? ᱟᱨ ᱡᱤᱥᱩ ᱟᱯᱮ ᱪᱮᱫ ᱮ ᱢᱮᱛᱟ ᱯᱮ ᱠᱟᱱᱟ ᱢᱮᱱᱛᱮ, ᱵᱟᱝ ᱵᱩᱜᱤ ᱠᱟᱱ ᱠᱚ ᱞᱟᱹᱜᱤᱫ, ᱵᱟᱯᱮ ᱵᱩᱜᱤᱜ ᱠᱟᱱ ᱠᱚ ᱞᱟᱹᱜᱤᱫ? ᱡᱤᱥᱩ ᱢᱟᱹᱥᱤ ᱫᱚ ᱚᱠᱚᱭ ᱦᱚᱸ ᱵᱟᱭ ᱢᱮᱛᱟ ᱵᱚᱱ ᱠᱟᱱᱟ ᱡᱮ ᱟᱞᱚᱢ ᱵᱩᱜᱤᱜᱼᱟ, ᱨᱩᱣᱟᱹᱜ ᱛᱮᱜᱮ ᱛᱟᱦᱮᱱ ᱢᱮ᱾ ᱡᱤᱥᱩ ᱢᱟᱹᱥᱤ ᱫᱚ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ, ᱢᱟᱱᱮ ᱨᱩᱣᱟᱹ ᱟᱠᱟᱱ, ᱡᱟᱲᱟᱣ ᱟᱠᱟᱱ, ᱢᱩᱥᱠᱤᱞ ᱢᱩᱦᱤᱢ ᱨᱮ ᱢᱮᱱᱟᱜ ᱢᱮ, ᱜᱷᱟᱨᱚᱸᱡᱽ ᱨᱮ ᱵᱮᱥᱩᱞᱩᱠ ᱨᱮ ᱢᱮᱱᱟᱜ ᱢᱮ, ᱟᱢᱮ ᱦᱚᱦᱚᱣᱟᱢ ᱠᱟᱱᱟ ᱡᱤᱥᱩ ᱢᱟᱹᱥᱤ, ᱟᱢᱮ ᱫᱮᱞᱟᱣᱟᱢ ᱠᱟᱱᱟ ᱡᱤᱥᱩ ᱢᱟᱹᱥᱤ, ᱢᱮᱱᱠᱷᱟᱱ ᱵᱟᱢ ᱟᱸᱡᱚᱢᱮᱫ ᱛᱟᱭᱟ ᱥᱮ ᱵᱟᱢ ᱵᱟᱰᱟᱭ ᱫᱟᱲᱮᱭᱟᱜ ᱠᱟᱱᱟ ᱡᱮ ᱡᱤᱥᱩ ᱫᱚ ᱤᱧᱮ ᱦᱚᱦᱚᱣᱟᱹᱧ ᱠᱟᱱᱟ ᱢᱮᱱᱛᱮ᱾ ᱥᱟᱹᱨᱤᱜᱮ ᱡᱤᱥᱩ ᱢᱟᱹᱥᱤ ᱟᱢᱮ ᱦᱚᱦᱚᱣᱟᱢ ᱠᱟᱱᱟ᱾ ᱥᱚᱱᱚᱛ ᱵᱟᱭᱵᱮᱞ ᱯᱩᱛᱷᱤ ᱨᱮ ᱢᱮᱱᱮᱫ ᱠᱟᱱᱟ, ᱥᱚᱱᱚᱛ ᱢᱚᱛᱤ ᱚᱞ ᱠᱟ ᱵᱷᱟᱜᱮ ᱥᱚᱢᱵᱟᱫ 11 ᱚᱫᱷᱭᱟᱭ ᱨᱮ 28 ᱠᱟᱹᱞᱤ ᱨᱮ ᱢᱮᱱᱫᱟ, ᱱᱚᱣᱟ ᱰᱮᱜ ᱢᱟᱨᱟᱝ ᱣᱪᱚᱱ, "ᱮ ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ᱾" ᱞᱟᱸᱜᱟ ᱟᱨ ᱵᱚᱡᱷᱟ ᱛᱮ᱾ ᱛᱚ ᱞᱟᱸᱜᱟ ᱫᱚ ᱪᱮᱫ ᱠᱟᱱᱟ? ᱛᱮᱦᱮᱧ ᱜᱷᱟᱨᱚᱸᱡᱽ ᱨᱮ ᱟᱵᱚ ᱟᱭᱢᱟ ᱞᱮᱠᱟᱱᱟᱜ ᱛᱮ ᱟᱵᱚ ᱵᱚᱱ ᱞᱟᱸᱜᱟᱣ ᱟᱠᱟᱱᱟ, ᱟᱭᱢᱟ ᱞᱮᱠᱟᱱᱟᱜ ᱛᱮ᱾ ᱚᱠᱚᱭ ᱫᱚ ᱜᱷᱟᱨᱚᱸᱡᱽ ᱨᱮ ᱵᱮᱥᱩᱞᱩᱠ ᱢᱮᱱᱟᱭᱟ, ᱚᱠᱚᱭ ᱫᱚ ᱜᱷᱟᱨᱚᱸᱡᱽ ᱨᱮ ᱨᱩᱣᱟᱹᱜ ᱠᱟᱱᱟ, ᱚᱠᱚᱭ ᱫᱚ ᱟᱭᱢᱟ ᱞᱮᱠᱟᱱᱟᱜ ᱞᱟᱹᱲᱦᱟᱹᱭ ᱡᱷᱟᱜᱽᱲᱟᱜ ᱠᱟᱱᱟ ᱠᱚ, ᱟᱭᱢᱟ ᱞᱮᱠᱟᱱᱟᱜ ᱜᱩᱛᱤᱭᱟᱹ ᱠᱚᱨᱮ, ᱡᱟᱭᱜᱟ ᱡᱚᱢᱤ ᱮᱢᱟᱱ ᱛᱮᱭᱟᱜ ᱵᱟᱵᱚᱛ ᱨᱮᱭᱟᱜ, ᱟᱨ ᱱᱚᱣᱟ ᱠᱚᱛᱮ ᱠᱚ ᱞᱟᱸᱜᱟ ᱪᱟᱵᱟᱣ ᱠᱟᱱᱟ᱾ ᱚᱱᱟ ᱤᱭᱟᱹᱛᱮ ᱯᱨᱚᱵᱷᱩ ᱟᱢᱮ ᱦᱚᱦᱚᱣᱟᱢ ᱠᱟᱱᱟ, ᱚᱱᱟ ᱞᱟᱸᱜᱟ ᱠᱷᱚᱱ ᱟᱢᱮ ᱵᱟᱧᱪᱟᱣ ᱢᱮ ᱞᱟᱹᱜᱤᱫ, ᱡᱤᱣᱤ ᱨᱮ ᱟᱢ ᱡᱤᱨᱟᱹᱣ ᱵᱟᱢ ᱧᱟᱢᱮᱫ ᱠᱟᱱ, ᱚᱱᱟ ᱡᱤᱨᱟᱹᱣ ᱧᱟᱢ ᱞᱟᱹᱜᱤᱫ ᱟᱢ ᱡᱤᱥᱩ ᱢᱟᱹᱥᱤ ᱦᱚᱦᱚᱣᱟᱢ ᱠᱟᱱᱟ᱾ ᱚᱱᱟᱛᱮ ᱡᱤᱥᱩᱣᱟᱜ ᱠᱟᱛᱷᱟ ᱟᱸᱡᱚᱢ ᱞᱟᱹᱜᱤᱫ ᱡᱩᱫᱤ ᱟᱢᱮᱢ ᱠᱩᱨᱩᱢᱩᱴᱩᱭᱮᱫ ᱠᱟᱱᱟ, ᱡᱤᱣᱤ ᱨᱮ ᱡᱤᱨᱟᱹᱣᱮᱢ ᱧᱟᱢᱮᱢ ᱢᱮᱱ ᱡᱚᱝ ᱠᱟᱱ ᱠᱷᱟᱱ, ᱥᱚᱱᱚᱛ ᱵᱟᱭᱵᱮᱞ ᱯᱩᱛᱷᱤ ᱨᱮᱭᱟᱜ ᱠᱟᱛᱷᱟ ᱟᱸᱡᱚᱢ ᱞᱟᱹᱜᱤᱫ ᱟᱢ ᱥᱟᱯᱲᱟᱜ ᱢᱮ᱾ ᱡᱤᱭᱚᱱ ᱰᱟᱦᱟᱨ ᱠᱚᱭᱡᱚᱝ ᱵᱤᱱᱛᱤ ᱥᱟᱵᱷᱟ ᱟᱢᱮ ᱦᱚᱦᱚᱣᱟᱢ ᱠᱟᱱᱟ, ᱟᱢᱮ ᱫᱮᱞᱟᱣᱟᱢ ᱠᱟᱱᱟ᱾ ᱟᱨ ᱚᱱᱟᱨᱮ ᱡᱤᱥᱩ ᱢᱟᱹᱥᱤ ᱟᱢᱮ ᱞᱟᱹᱭᱟᱢᱟ, ᱡᱤᱥᱩ ᱢᱟᱹᱥᱤ ᱟᱢᱮ ᱟᱭᱟᱜ ᱠᱟᱛᱷᱟ ᱦᱚᱛᱮᱛᱮ ᱟᱢᱮ ᱥᱟᱨᱵᱷᱟᱨᱟᱣ ᱢᱮᱭᱟ, ᱡᱮᱢᱚᱱ ᱟᱢᱮᱢ ᱠᱚᱭᱡᱚᱝ ᱨᱮᱢ ᱠᱮᱴᱮᱡᱚᱜ, ᱤᱥᱚᱨᱟᱜ ᱠᱟᱛᱷᱟ ᱨᱮᱢ ᱴᱮᱦᱟᱰᱚᱜ, ᱟᱨ ᱱᱚᱝᱠᱟᱛᱮ ᱟᱢ ᱡᱤᱣᱤ ᱨᱮ ᱡᱤᱨᱟᱹᱣᱮᱢ ᱧᱟᱢ᱾ ᱪᱮᱫᱟᱜ ᱡᱮ ᱡᱤᱥᱩ ᱢᱟᱹᱥᱤ ᱢᱮᱱ ᱠᱮᱫᱟ, "ᱤᱧ ᱠᱷᱚᱱ ᱪᱮᱫ ᱡᱚᱝ ᱯᱮ᱾" ᱡᱤᱥᱩᱭ ᱢᱮᱱᱫᱟ, "ᱤᱧ ᱠᱷᱚᱱ", ᱢᱟᱱᱮ ᱡᱤᱥᱩ ᱴᱷᱮᱱ ᱠᱷᱚᱱ ᱟᱵᱚ ᱵᱚᱱ ᱪᱮᱫ ᱡᱚᱝᱟ᱾ ᱟᱨ ᱡᱤᱥᱩ ᱴᱷᱮᱱ ᱠᱷᱚᱱ ᱵᱚᱱ ᱪᱮᱫ ᱡᱚᱝ ᱠᱷᱟᱱ, ᱱᱚᱣᱟ ᱥᱚᱱᱚᱛ ᱵᱟᱭᱵᱮᱞ ᱯᱩᱛᱷᱤ ᱨᱮᱭᱟᱜ ᱠᱟᱛᱷᱟ ᱟᱵᱚ ᱟᱸᱡᱚᱢ ᱡᱟᱹᱨᱩᱲ ᱛᱟᱵᱚᱱᱟ᱾ ᱪᱮᱫᱟᱜ ᱡᱮ ᱱᱚᱣᱟ ᱥᱚᱱᱚᱛ ᱢᱚᱛᱤ ᱚᱞ ᱠᱟᱜ ᱵᱷᱟᱜᱮ ᱥᱚᱢᱵᱟᱫ 11 ᱚᱫᱷᱭᱟᱭ ᱨᱮᱭᱟᱜ ᱜᱮ ᱟᱵᱚ 29 ᱨᱮᱵᱚᱱ ᱧᱮᱞᱟ, ᱱᱚᱰᱮᱭ ᱢᱮᱱᱫᱟ, "ᱤᱧᱟᱹᱜ ᱟᱨᱟᱲ ᱜᱚᱜ ᱛᱤᱧ ᱯᱮ ᱟᱨ ᱤᱧ ᱠᱷᱚᱡ ᱪᱮᱫ ᱡᱚᱝ ᱯᱮ᱾ ᱤᱧᱟᱹᱜ ᱟᱨᱟᱲ ᱜᱚᱜ ᱛᱤᱧ ᱯᱮ᱾" ᱩᱱᱤᱭᱟᱜ ᱟᱨᱟᱲ ᱫᱚ ᱪᱮᱫ ᱠᱟᱱᱟ? ᱩᱱᱤᱭᱟᱜ ᱢᱤᱫᱴᱮᱱ ᱦᱩᱠᱩᱢ, ᱚᱱᱟᱜᱮ ᱩᱱᱤᱭᱟᱜ ᱟᱨᱟᱲ ᱫᱚ᱾ ᱟᱨ ᱢᱮᱱᱫᱟᱭ, "ᱪᱮᱫ ᱡᱚᱝ ᱯᱮ ᱤᱧ ᱴᱷᱮᱡ ᱠᱷᱚᱡ᱾" ᱟᱫᱚ ᱡᱩᱫᱤ ᱪᱮᱫ ᱡᱚᱝ ᱯᱮ ᱢᱮᱱ ᱡᱚᱝ ᱠᱟᱱᱟ ᱡᱤᱥᱩ ᱢᱟᱹᱥᱤ ᱴᱷᱮᱱ ᱠᱷᱚᱱ, ᱪᱮᱫᱟᱜ ᱵᱟᱹᱧ ᱵᱩᱜᱤᱜ ᱠᱟᱱᱟ? ᱟᱨ ᱪᱮᱫ ᱞᱟᱹᱜᱤᱫ ᱤᱧ ᱫᱚ ᱛᱮᱦᱮᱧ ᱡᱤᱥᱩ ᱢᱟᱹᱥᱤ ᱯᱟᱸᱡᱟ ᱠᱟᱛᱮ ᱦᱚᱸ ᱱᱚᱝᱠᱟ ᱢᱩᱥᱠᱤᱞ ᱨᱮ ᱢᱤᱱᱟᱹᱧᱟ? ᱡᱩᱫᱤ ᱱᱚᱣᱟ ᱠᱚ ᱵᱟᱰᱟᱭ ᱡᱚᱝ ᱟᱯᱮ ᱯᱮ ᱢᱮᱱ ᱡᱚᱝ ᱠᱟᱱ ᱟᱨ ᱵᱩᱜᱤᱜ ᱯᱮ ᱢᱮᱱ ᱡᱚᱝ ᱠᱟᱱ ᱠᱷᱟᱱ, ᱛᱚᱵᱮ ᱱᱚᱣᱟ ᱡᱤᱭᱚᱱ ᱰᱟᱦᱟᱨ ᱠᱚᱭᱡᱚᱝ ᱵᱤᱱᱛᱤ ᱥᱚᱵᱷᱟ ᱨᱮ ᱟᱯᱮ ᱥᱟᱱᱟᱢ ᱠᱚᱧ ᱱᱮᱣᱛᱟᱭᱮᱫ ᱯᱮ ᱠᱟᱱᱟ᱾ 24-25 ᱛᱟᱹᱨᱤᱠᱷ ᱱᱚᱣᱟ ᱯᱷᱮᱵᱽᱨᱩᱣᱟᱨᱤ ᱢᱟᱹᱦᱱᱟᱹ ᱨᱮᱜᱮ ᱫᱚᱦᱚ ᱟᱠᱟᱱ ᱛᱟᱵᱚᱱᱟ᱾ ᱟᱨ ᱥᱮᱞᱮᱫᱚᱜ ᱛᱟᱵᱚᱱ ᱯᱮ᱾ ᱥᱟᱺᱜᱤᱧ ᱨᱮᱱ ᱦᱚᱲ ᱠᱚᱯᱮ ᱦᱤᱡᱩᱜ ᱠᱟᱱ ᱠᱷᱟᱱ, ᱟᱯᱮ ᱞᱟᱹᱜᱤᱫ ᱤᱥᱚᱨ ᱵᱟᱵᱟᱣᱟᱜ ᱫᱟᱭᱟᱛᱮ ᱡᱚᱢ ᱧᱩ ᱱᱚᱰᱮ ᱜᱮᱯᱮ ᱧᱟᱢᱟ᱾ ᱟᱨ ᱡᱚᱛᱚ ᱠᱚ ᱱᱚᱣᱟ ᱵᱷᱤᱰᱤᱭᱳ ᱧᱮᱞ ᱠᱟᱛᱮ ᱟᱯᱮ ᱢᱤᱫ ᱜᱷᱟᱹᱲᱤ ᱜᱩᱱᱟᱹᱱᱚᱜ ᱯᱮ, ᱜᱟᱸᱰᱚᱱᱚᱜ ᱯᱮ, ᱟᱨ ᱤᱥᱚᱨᱟᱜ ᱠᱟᱛᱷᱟ ᱚᱠᱟᱧ ᱞᱟᱹᱭᱟᱫ ᱯᱮ, ᱡᱮ ᱡᱤᱥᱩ ᱢᱟᱹᱥᱤ ᱢᱮᱱ ᱠᱮ, "ᱤᱧ ᱠᱷᱚᱡ ᱪᱮᱫ ᱡᱚᱝ ᱯᱮ", ᱛᱚᱵᱮ ᱡᱤᱥᱩ ᱠᱷᱚᱱ ᱪᱮᱫ ᱡᱚᱝ ᱞᱟᱹᱜᱤᱫ ᱟᱯᱮ ᱯᱮ ᱠᱩᱨᱩᱢᱩᱴᱩᱭᱮᱫ ᱠᱷᱟᱱ, ᱛᱚᱵᱮ ᱫᱮᱞᱟ ᱱᱚᱣᱟ ᱱᱮᱣᱛᱟ ᱨᱮ ᱟᱯᱮ ᱥᱟᱱᱟᱢ ᱠᱚᱦᱚᱸ ᱦᱤᱡᱩᱜ ᱞᱟᱹᱜᱤᱫ ᱠᱩᱨᱩᱢᱩᱴᱩᱭ ᱯᱮ᱾ ᱢᱟ ᱛᱚᱵᱮ ᱠᱷᱟᱱ ᱡᱚᱛᱚ ᱠᱚ ᱡᱤᱥᱩ ᱢᱟᱨᱟᱝ᱾